ᱤᱧ ᱰᱷᱮᱱᱟ ᱢᱟᱨᱟᱱᱰᱤ, ᱢᱟᱨᱮ ᱢᱩᱠᱷᱤᱭᱟᱹ, ᱱᱚᱣᱟ ᱫᱤᱥᱚᱢ ᱨᱮᱱ ᱥᱟᱱᱛᱟᱲ ᱵᱚᱭᱦᱟ ᱠᱚ, ᱞᱟᱹᱴᱩ ᱠᱚᱫᱚ ᱢᱟᱱᱚᱛ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱡᱚᱦᱟᱨ᱾ ᱛᱚᱵᱮ ᱛᱮᱦᱮᱧ ᱤᱧ ᱱᱚᱣᱟ ᱥᱮᱸᱫᱽᱨᱟ ᱠᱟᱨᱠᱟ ᱪᱮᱱᱮᱞ ᱢᱟᱫᱽᱫᱷᱚᱢ ᱛᱮ ᱱᱚᱣᱟ ᱥᱟᱱᱛᱟᱲ ᱯᱟᱨᱜᱟᱱᱟ ᱨᱮᱱ ᱥᱟᱱᱛᱟᱲ ᱵᱚᱭᱦᱟ ᱠᱚ ᱩᱫᱽᱜᱟᱹᱣ ᱥᱮ ᱪᱤᱨᱜᱟᱹᱞ ᱞᱟᱹᱜᱤᱫ ᱜᱮ ᱱᱚᱣᱟ ᱠᱟᱛᱷᱟ ᱛᱷᱚᱲᱟᱧ ᱞᱟᱹᱭ ᱛᱟᱵᱚᱱᱟ᱾ ᱛᱚᱵᱮ ᱛᱮᱦᱮᱧ ᱱᱩᱠᱩ ᱱᱚᱰᱮ ᱦᱟᱸᱜ ᱧᱩᱛᱩᱢᱤᱧ ᱧᱩᱢᱮᱫ ᱛᱟᱠᱚᱣᱟ, ᱵᱚᱱ ᱧᱮᱞ ᱯᱟᱥᱱᱟᱣ ᱠᱚᱣᱟ᱾ ᱨᱟᱹᱥᱠᱟᱹ ᱦᱮᱢᱵᱨᱚᱢ, ᱨᱟᱭᱢᱚᱱ ᱦᱮᱢᱵᱨᱚᱢ, ᱯᱷᱤᱞᱤᱯ ᱠᱤᱥᱠᱩ, ᱡᱚᱱ ᱡᱚᱱᱛᱩ ᱥᱚᱨᱮᱱ, ᱠᱚᱢᱚᱞ ᱢᱩᱨᱢᱩ, ᱥᱚᱵᱷᱚᱱ ᱥᱚᱨᱮᱱ, ᱨᱟᱢᱥᱤᱝ ᱴᱩᱰᱩ, ᱥᱨᱤᱱᱟᱛᱷ ᱥᱚᱨᱮᱱ, ᱠᱤᱱᱩ ᱦᱮᱢᱵᱨᱚᱢ, ᱨᱚᱵᱤ ᱴᱩᱰᱩ, ᱠᱤᱥᱴᱩ ᱥᱚᱨᱮᱱ, ᱢᱟᱨᱠ ᱵᱟᱥᱠᱮ, ᱯᱷᱨᱟᱱᱥᱤᱥ ᱦᱮᱢᱵᱨᱚᱢ, ᱫᱩᱞᱟᱹᱲ ᱴᱩᱰᱩ ᱟᱨ ᱵᱤᱱᱳᱫ ᱦᱟᱸᱥᱫᱟ᱾ ᱛᱚᱵᱮ ᱱᱩᱠᱩ ᱟᱵᱚ ᱵᱚᱱ ᱧᱮᱞ ᱴᱷᱤᱠ ᱠᱚᱣᱟ, ᱱᱩᱠᱩ ᱫᱚᱠᱚ ᱪᱤᱞᱤ ᱠᱟᱱᱟ᱾ ᱛᱚᱵᱮ ᱱᱩᱠᱩ ᱚᱞᱪᱤᱠᱤ ᱞᱤᱯᱤ ᱠᱚ ᱵᱤᱨᱳᱫᱟᱜ ᱠᱟᱱᱟ ᱟᱨ ᱠᱚ ᱢᱤᱴᱤᱝ ᱮᱫᱟ ᱡᱮ ᱵᱟᱝ, ᱱᱚᱣᱟ ᱥᱟᱱᱛᱟᱲ ᱯᱟᱨᱜᱟᱱᱟ ᱨᱮᱫᱚ ᱚᱞᱪᱤᱠᱤ ᱞᱤᱯᱤ ᱫᱚ ᱵᱟᱝ ᱦᱩᱭᱩᱜ ᱡᱟᱹᱨᱩᱲ ᱠᱟᱱᱟ, ᱱᱚᱰᱮ ᱫᱚ ᱫᱮᱣᱱᱟᱜᱽᱨᱤ ᱛᱮᱜᱮ ᱦᱩᱭᱩᱜ ᱠᱟᱱᱟ᱾ ᱟᱫᱚ ᱛᱮᱦᱮᱧ ᱟᱯᱮ ᱵᱚᱭᱦᱟ ᱠᱚ, ᱛᱮᱦᱮᱧ ᱤᱧ ᱱᱮᱦᱚᱨ ᱟᱯᱮ ᱠᱟᱱᱟ, ᱛᱮᱦᱮᱧ ᱱᱩᱠᱩ ᱦᱚᱲ ᱚᱠᱚᱭ ᱠᱚ ᱵᱤᱨᱳᱫᱮᱫ ᱠᱟᱱ, ᱚᱠᱚᱭ ᱠᱚ ᱢᱤᱴᱤᱝ ᱮᱫ ᱠᱟᱱ ᱱᱚᱣᱟ ᱚᱞᱪᱤᱠᱤ ᱞᱤᱯᱤ ᱵᱟᱵᱚᱛ ᱨᱮ, ᱱᱩᱠᱩ ᱫᱚ ᱢᱚᱡᱽ ᱛᱮᱵᱚᱱ ᱯᱟᱪᱷᱱᱟᱣ ᱠᱚᱣᱟ᱾ ᱱᱩᱠᱩ ᱫᱚᱠᱚ ᱤᱥᱟᱹᱭ ᱠᱟᱱᱟ᱾ ᱟᱨ ᱤᱥᱟᱹᱭ ᱠᱟᱱᱛᱮ ᱛᱮᱦᱮᱧ ᱫᱚ ᱟᱵᱚ ᱦᱟᱱᱛᱮ ᱱᱟᱛᱮ ᱠᱚ ᱟᱹᱰᱩᱭᱮᱫ ᱵᱚᱱᱟ᱾ ᱟᱫᱚ ᱱᱚᱣᱟ ᱨᱮ ᱢᱤᱫᱴᱮᱡ ᱠᱟᱛᱷᱟᱧ ᱞᱟᱹᱭ ᱛᱟᱵᱚᱱᱟ, ᱚᱠᱚᱭ ᱫᱚ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ, ᱚᱱᱟ ᱠᱟᱛᱷᱟ ᱢᱤᱫ ᱵᱟᱨ ᱤᱧ ᱟᱸᱡᱚᱢ ᱟᱵᱚᱱᱟ ᱯᱟᱲᱦᱟᱣ ᱠᱟᱛᱮᱫ᱾ ᱚᱱᱟ ᱫᱚ ᱱᱚᱣᱟ ᱜᱮ ᱚᱞ ᱟᱠᱟᱱᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱛᱮᱦᱮᱧ ᱱᱩᱠᱩ ᱤᱥᱟᱹᱭ ᱫᱚ ᱟᱵᱚᱣᱟᱜ ᱨᱚᱲ ᱦᱚᱸᱠᱚ ᱟᱫ ᱟᱠᱟᱫᱟ, ᱟᱨ ᱚᱞᱚᱜ ᱦᱚᱸᱠᱚ ᱮᱴᱟᱜ ᱥᱮᱫ ᱠᱚ ᱚᱞ ᱦᱚᱪᱚᱭᱮᱫ ᱵᱚᱱᱟ᱾ ᱱᱤᱛᱚᱜ ᱚᱠᱟ ᱟᱵᱚ ᱚᱞᱪᱤᱠᱤ ᱞᱤᱯᱤ ᱦᱩᱭ ᱠᱟᱱ, ᱱᱚᱣᱟ ᱫᱚᱠᱚ ᱵᱤᱨᱳᱫᱷ ᱫᱟ᱾ ᱟᱨ ᱫᱷᱚᱨᱚᱢ ᱢᱟᱠᱚ ᱟᱫ ᱟᱠᱟᱫ ᱛᱟᱵᱚᱱ ᱜᱮ, ᱫᱷᱚᱨᱚᱢ ᱢᱟ ᱮᱴᱟᱜ ᱥᱮᱫ ᱠᱚ, ᱩᱱᱠᱩ ᱢᱟᱠᱚ ᱮᱴᱟᱜ ᱠᱚ ᱫᱷᱚᱨᱚᱢᱮᱫ ᱠᱟᱱ᱾ ᱟᱫᱚ ᱚᱱᱟ ᱤᱭᱟᱹᱛᱮ ᱛᱮᱦᱮᱧ ᱟᱵᱚ ᱱᱩᱠᱩ ᱫᱚᱵᱚᱱ ᱧᱮᱞ ᱴᱷᱤᱠ ᱠᱚᱣᱟ, ᱱᱩᱠᱩ ᱫᱚ ᱪᱮᱫ ᱞᱮᱠᱟᱱ ᱦᱚᱲ ᱠᱟᱱᱟ ᱠᱚ᱾ ᱚᱱᱟ ᱤᱭᱟᱹᱛᱮ ᱫᱤᱥᱚᱢ ᱨᱮᱱ ᱟᱵᱚ ᱱᱚᱣᱟ ᱥᱟᱱᱛᱟᱞ ᱯᱟᱨᱜᱟᱱᱟ ᱨᱮᱱ ᱡᱚᱛᱚ ᱥᱟᱱᱛᱟᱞ ᱵᱚᱭᱦᱟ ᱠᱚᱧ ᱱᱮᱦᱚᱨ ᱟᱵᱚᱱᱟ, ᱱᱩᱠᱩ ᱛᱤᱱᱟᱹᱜ ᱧᱩᱛᱩᱢᱤᱧ ᱧᱩᱢ ᱠᱮᱫ ᱛᱟᱠᱚ, ᱟᱨ ᱱᱩᱠᱩ ᱡᱟᱦᱟᱸ ᱯᱳᱥᱴᱟᱨ ᱠᱚᱨᱮ ᱦᱚᱸᱯᱮ ᱧᱮᱞᱮᱫ ᱠᱚᱣᱟ, ᱱᱩᱠᱩ ᱫᱚ ᱢᱚᱡᱽ ᱛᱮᱵᱚᱱ ᱫᱟᱜᱽ ᱠᱟᱠᱚ, ᱡᱮᱢᱚᱱ ᱥᱚᱥᱚ ᱫᱟᱜᱽ ᱛᱮᱵᱚᱱ ᱫᱟᱜᱽ ᱠᱟᱠᱚ ᱢᱟ᱾ ᱟᱨ ᱱᱩᱠᱩᱣᱟᱜ ᱠᱟᱛᱷᱟ ᱛᱮ ᱡᱮᱢᱚᱱ ᱟᱞᱚᱵᱚᱱ ᱟᱹᱲᱤᱡᱚᱜ ᱢᱟ, ᱟᱨ ᱵᱟᱠᱷᱟᱡ ᱫᱚ ᱞᱟᱦᱟ ᱥᱮᱫᱟᱭ ᱨᱮ ᱟᱵᱚ ᱫᱚ ᱢᱟᱫᱷᱚ ᱥᱤᱝ ᱮ ᱵᱤᱰᱨᱳᱦ ᱞᱮᱫ ᱵᱚᱱᱟ, ᱩᱱᱤᱭᱟᱜ ᱛᱮᱵᱚᱱ ᱟᱹᱰᱩᱡ ᱞᱮᱱᱛᱮ ᱟᱵᱚ ᱮᱴᱟᱜ ᱥᱮᱫ ᱵᱚᱱ, ᱥᱟᱥᱟᱝ ᱵᱮᱰᱟ ᱠᱷᱚᱡ ᱵᱚᱱ ᱮᱴᱟᱜ ᱥᱮᱫ ᱵᱚᱱ ᱪᱟᱞᱟᱣ ᱮᱱᱟ᱾ ᱟᱨ ᱚᱱᱠᱟ ᱞᱮᱠᱟ ᱜᱮ ᱛᱮᱦᱮᱧ ᱱᱩᱠᱩ ᱫᱚ ᱢᱟᱫᱷᱚ ᱥᱤᱝ ᱠᱟᱱᱟ ᱠᱚ, ᱱᱩᱠᱩ ᱠᱟᱱᱟ ᱠᱚ ᱢᱟᱫᱷᱚ ᱥᱤᱝ, ᱱᱩᱠᱩ ᱵᱚᱱ ᱪᱤᱱᱦᱟᱹ ᱠᱟᱠᱚ ᱢᱟ᱾ ᱛᱚᱵᱮ ᱛᱮᱦᱮᱧ ᱩᱱᱠᱩ ᱚᱠᱚᱭ ᱠᱚᱣᱟᱜ ᱧᱩᱛᱩᱢᱤᱧ ᱧᱩᱢ ᱠᱮᱫ, ᱟᱫᱚ ᱱᱩᱠᱩ ᱠᱚᱨᱮᱱ ᱦᱚᱸ ᱯᱟᱥᱮᱡ ᱡᱟᱦᱟᱸ ᱠᱚᱨᱮ ᱯᱮᱲᱟ ᱠᱚ ᱢᱮᱱᱟᱜ ᱠᱚᱛᱟ ᱯᱮᱭᱟ, ᱢᱮᱱᱟᱜ ᱠᱚ ᱛᱟᱠᱚᱣᱟ, ᱟᱫᱚ ᱩᱱᱠᱩ ᱴᱷᱮᱱ ᱠᱚ ᱪᱟᱞᱟᱜᱼᱟ ᱟᱨ ᱠᱚ ᱞᱟᱹᱭᱟ, ᱟᱨ ᱱᱚᱣᱟ ᱠᱚ ᱠᱟᱛᱷᱟ ᱠᱚ ᱞᱟᱹᱭ ᱯᱮᱭᱟ, ᱵᱟᱝ, ᱱᱚᱣᱟ ᱚᱞᱪᱤᱠᱤ ᱞᱤᱯᱤ ᱫᱚ ᱟᱞᱚᱯᱮ ᱯᱟᱲᱦᱟᱜᱼᱟ, ᱱᱚᱣᱟ ᱫᱚ ᱵᱮᱲᱵᱟᱜ ᱜᱮᱭᱟ, ᱮᱢᱟᱱ ᱜᱮᱭᱟ᱾ ᱚᱱᱟ ᱤᱭᱟᱹᱛᱮ ᱱᱩᱠᱩᱣᱟᱜ ᱠᱟᱛᱷᱟ ᱛᱮ ᱟᱞᱚᱯᱮ ᱟᱹᱰᱤᱡᱚᱜᱼᱟ ᱟᱨ ᱩᱱᱠᱩᱣᱟᱜ ᱠᱟᱛᱷᱟ ᱟᱞᱚᱯᱮ ᱪᱟᱞᱟᱣ ᱛᱟᱠᱚᱣᱟ᱾ ᱱᱩᱠᱩ ᱫᱚ ᱟᱵᱚ ᱠᱚ ᱟᱹᱰᱤᱡ ᱵᱚᱱᱟ, ᱱᱩᱠᱩ ᱫᱚ ᱤᱥᱟᱹᱭ ᱠᱟᱱᱟ ᱠᱚ᱾ ᱚᱱᱟ ᱤᱭᱟᱹᱛᱮ ᱱᱩᱠᱩ ᱤᱥᱟᱹᱭᱟᱜ ᱟᱹᱰᱩᱡ ᱛᱮᱫᱚ ᱡᱮᱢᱚᱱ ᱟᱵᱚ ᱟᱞᱚᱯᱮ ᱟᱹᱭᱩᱨᱚᱜ ᱛᱟᱵᱚᱱ, ᱟᱨ ᱡᱟᱦᱟᱸ ᱠᱚᱨᱮ ᱢᱟᱴᱟᱝ ᱢᱤᱴᱤᱝ ᱨᱮᱦᱚᱸ ᱡᱮᱢᱚᱱ ᱟᱞᱚᱯᱮ ᱪᱟᱞᱟᱜ ᱛᱟᱵᱚᱱ, ᱱᱩᱠᱩ ᱫᱚᱠᱚ ᱤᱥᱟᱹᱭ ᱠᱟᱱᱟ, ᱵᱟᱠᱷᱟᱡ ᱮᱴᱟᱜ ᱥᱮᱫ ᱠᱚ ᱟᱹᱭᱩᱨ ᱜᱷᱟᱸᱡᱮᱲ ᱵᱚᱱᱟ᱾ ᱟᱫᱚ ᱛᱚᱵᱮ ᱛᱮᱦᱮᱧ ᱟᱨᱦᱚᱸ ᱠᱟᱛᱷᱟᱧ ᱞᱟᱹᱭ ᱟᱵᱚᱱ ᱠᱟᱱᱟ ᱡᱮ ᱱᱩᱠᱩ ᱛᱤᱱᱟᱹᱜ ᱧᱩᱛᱩᱢᱤᱧ ᱧᱩᱢ ᱠᱮᱫ ᱛᱟᱠᱚ, ᱱᱩᱠᱩ ᱠᱚ ᱚᱠᱟ ᱥᱮᱫ ᱟᱵᱚ ᱟᱨ ᱠᱚ ᱟᱹᱰᱩᱭᱮᱫ ᱵᱚᱱᱟ, ᱱᱚᱣᱟ ᱫᱚ ᱡᱚᱛᱚ ᱦᱚᱲ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱛᱮᱦᱮᱧ ᱡᱮ ᱫᱩᱢᱠᱟᱹ ᱨᱮ ᱡᱤᱥᱩ ᱡᱟᱦᱮᱨ ᱠᱚ ᱧᱩᱛᱩᱢ ᱟᱠᱟᱫᱟ, ᱡᱚ ᱠᱤ ᱟᱵᱚᱣᱟᱜ ᱫᱚ ᱡᱟᱦᱮᱨ ᱛᱷᱟᱱ ᱠᱟᱱᱟ, ᱟᱫᱚ ᱩᱱᱠᱩ ᱟᱵᱚ ᱚᱠᱟ ᱞᱮᱠᱟ ᱠᱚ ᱟᱹᱰᱤᱭᱮᱫ ᱵᱚᱱᱟ, ᱡᱤᱥᱩ ᱡᱟᱦᱮᱨ ᱩᱱᱠᱩ ᱧᱩᱛᱩᱢ ᱠᱚ ᱧᱩᱢ ᱮᱫᱟ, ᱪᱮᱫᱟᱜ? ᱟᱫᱚ ᱛᱮᱦᱮᱧ ᱚᱱᱠᱟ ᱞᱮᱠᱟᱜᱮ ᱟᱵᱚ ᱩᱱᱠᱩᱣᱟᱜ, ᱟᱵᱚᱣᱟᱜ ᱫᱚ ᱡᱟᱦᱮᱨ ᱛᱷᱟᱱ ᱠᱟᱱᱟ, ᱱᱚᱣᱟ ᱫᱚ ᱯᱩᱡᱟᱹ ᱡᱟᱭᱜᱟ ᱠᱟᱱᱟ, ᱟᱵᱚᱣᱟᱜ ᱡᱚᱛᱚ ᱠᱷᱚᱱ ᱟᱵᱚ ᱯᱩᱡᱟᱹ ᱡᱟᱭᱜᱟ ᱠᱟᱱᱟ, ᱟᱨ ᱚᱱᱟ ᱩᱱᱠᱩ ᱚᱱᱟ ᱧᱩᱛᱩᱢ ᱠᱚ ᱧᱩᱛᱩᱢᱟᱜ ᱠᱟᱱᱟ, ᱡᱤᱥᱩ ᱡᱟᱦᱮᱨ ᱠᱚ ᱧᱩᱛᱩᱢᱟᱜ ᱠᱟᱱᱟ᱾ ᱟᱫᱚ ᱟᱵᱚ ᱚᱠᱟ ᱥᱮᱫ ᱠᱚ ᱟᱹᱰᱤᱭᱮᱫ ᱵᱚᱱᱟ, ᱚᱱᱟ ᱤᱭᱟᱹᱛᱮ ᱚᱱᱟ ᱠᱷᱚᱡ ᱟᱵᱚ ᱥᱟᱵᱫᱷᱟᱱ ᱵᱚᱱ ᱛᱟᱦᱮᱱᱟ᱾ ᱛᱮᱦᱮᱧ ᱧᱮᱞ ᱢᱮ, ᱱᱩᱠᱩ ᱫᱚ ᱠᱨᱤᱥᱢᱟᱥ ᱠᱚ ᱢᱟᱱᱟᱣᱟ, ᱢᱟᱱᱮ ᱡᱤᱥᱩᱣᱟᱜ ᱡᱚᱱᱚᱢ ᱫᱤᱱ ᱠᱚ ᱢᱟᱱᱟᱣᱟ, ᱡᱤᱥᱩᱣᱟᱜ ᱡᱚᱭᱚᱱᱛᱤ ᱠᱚ ᱢᱟᱱᱟᱣᱟ, ᱠᱨᱤᱥᱢᱟᱥ᱾ ᱟᱨ ᱚᱱᱟ ᱠᱨᱤᱥᱢᱟᱥ ᱫᱚ ᱚᱱᱟ ᱫᱚ ᱢᱤᱫ ᱫᱤᱱ ᱜᱮ ᱮᱠᱮᱱ ᱠᱚ ᱢᱟᱱᱟᱣᱟ᱾ ᱢᱮᱱᱠᱷᱟᱱ ᱛᱮᱦᱮᱧ ᱟᱵᱚ ᱫᱚ ᱚᱸᱰᱮ ᱩᱱᱠᱩ ᱫᱚᱠᱚ ᱢᱮᱱᱫᱟ ᱱᱚᱣᱟ ᱫᱚ ᱤᱥᱟᱹᱭ ᱥᱚᱨᱦᱟᱭ᱾ ᱟᱫᱚ ᱤᱥᱟᱹᱭ ᱫᱚᱠᱚ ᱥᱚᱨᱦᱟᱭᱚᱜᱼᱟ? ᱱᱚᱣᱟ ᱫᱚ ᱟᱵᱚᱣᱟᱜ ᱠᱟᱱᱟ ᱥᱚᱨᱦᱟᱭ ᱫᱚ᱾ ᱟᱨ ᱩᱱᱠᱩ ᱟᱵᱚᱣᱟᱜ ᱥᱚᱸᱜᱮ ᱠᱚ ᱡᱚᱲᱟᱣ ᱮᱫᱟ᱾ ᱟᱫᱚ ᱩᱱᱠᱩ ᱛᱤᱱᱟᱹᱜ ᱠᱚ ᱮᱲᱮᱭᱮᱫ ᱵᱚᱱᱟ ᱟᱨ ᱚᱠᱟ ᱥᱮᱫ ᱠᱚ ᱟᱹᱰᱩᱡ ᱤᱫᱤᱭᱮᱫ ᱵᱚᱱᱟ᱾ ᱚᱱᱠᱟ ᱞᱮᱠᱟᱛᱮ ᱟᱵᱚ ᱡᱚᱛᱚ ᱦᱚᱲᱤᱧ ᱱᱮᱦᱚᱨ ᱟᱵᱚᱱᱟ, ᱡᱮᱢᱚᱱ ᱵᱚ ᱥᱟᱵᱫᱷᱟᱱᱚᱜ, ᱱᱩᱠᱩ ᱫᱚ ᱟᱵᱚ ᱜᱷᱟᱸᱡᱮᱲ ᱥᱮᱫ ᱠᱚ ᱤᱫᱤᱭᱮᱫ ᱵᱚᱱᱟ, ᱟᱨ ᱡᱮᱢᱚᱱ ᱚᱱᱛᱮ ᱫᱚ ᱵᱟᱵᱚ ᱪᱟᱞᱟᱜ ᱢᱟ, ᱱᱤᱭᱟᱹ ᱠᱟᱛᱷᱟᱧ ᱨᱚᱲ ᱮᱫᱟ᱾ ᱛᱚᱵᱮ ᱵᱚᱭᱦᱟ, ᱟᱨᱦᱚᱸᱧ ᱫᱤᱥᱟᱹ ᱦᱚᱪᱚᱭᱮᱫ ᱵᱚᱱᱟ ᱡᱮ ᱩᱱᱤ ᱡᱚᱱ ᱡᱚᱱᱛᱩ ᱱᱚᱣᱟ ᱠᱚᱨᱮ ᱠᱷᱩᱵ ᱮ ᱯᱨᱚᱪᱟᱨ ᱵᱟᱲᱟᱭᱮᱫᱟ᱾ ᱩᱱᱤ ᱢᱟ ᱟᱭᱟᱜ ᱨᱟᱢᱟᱠᱩᱱᱰᱟ ᱟᱛᱳ ᱨᱮ ᱢᱟᱹᱡᱷᱤ ᱛᱷᱟᱱ ᱢᱟᱫ ᱛᱮᱭ ᱜᱷᱮᱨᱟᱣ ᱦᱚᱪᱚ ᱞᱮᱫᱟ᱾ ᱱᱚᱣᱟ ᱨᱮ ᱟᱹᱰᱤ ᱩᱛᱟᱹᱨ ᱞᱟᱹᱲᱦᱟᱹᱭ ᱪᱟᱞᱟᱣ ᱞᱮᱱᱟ᱾ ᱟᱨ ᱚᱱᱟᱨᱮ ᱩᱱᱤ ᱫᱚᱭ ᱢᱮᱱ ᱮᱫᱟ ᱡᱮ, "ᱵᱟᱝ, ᱤᱧ ᱫᱚ ᱵᱟᱹᱧ ᱪᱤᱠᱟᱹᱣ ᱠᱟᱫᱟ", ᱢᱮᱱᱠᱷᱟᱱ ᱩᱱᱤᱭᱟᱜ ᱤᱥᱟᱨᱟ ᱛᱮ ᱚᱱᱟ ᱢᱟᱹᱡᱷᱤ ᱛᱷᱟᱱ ᱠᱚ ᱜᱷᱮᱨᱟᱣ ᱞᱮᱫᱟ᱾ ᱟᱫᱚ ᱚᱱᱟ ᱤᱭᱟᱹᱛᱮ ᱚᱱᱠᱟᱱ ᱦᱚᱲ ᱫᱚᱵᱚᱱ ᱧᱮᱞ ᱴᱷᱤᱠ ᱠᱚᱣᱟ᱾ ᱛᱮᱦᱮᱧ ᱫᱚᱥᱟᱨ ᱠᱟᱛᱷᱟ, ᱚᱠᱚᱭ ᱫᱚ ᱨᱟᱹᱥᱠᱟᱹ ᱦᱮᱢᱵᱨᱚᱢ, ᱨᱟᱹᱥᱠᱟᱹ ᱦᱮᱢᱵᱨᱚᱢ ᱡᱟᱹᱛᱤ ᱯᱟᱹᱛᱤ ᱫᱷᱚᱨᱚᱢ ᱜᱮᱛᱚ ᱵᱟᱹᱱᱩᱜ ᱛᱟᱭᱟ᱾ ᱩᱱᱤ ᱨᱮᱱ ᱠᱩᱲᱤ ᱩᱨᱟᱹᱣ ᱨᱮᱭ ᱡᱟᱶᱟᱭ ᱟᱠᱟᱱ ᱛᱟᱭᱟ᱾ ᱟᱨ ᱩᱱᱤ ᱛᱤᱦᱤᱧ ᱫᱚ ᱥᱚᱢᱟᱡᱽ ᱥᱩᱫᱷᱟᱨᱚᱠᱮ ᱞᱟᱹᱭᱚᱜ ᱠᱟᱱᱟ᱾ ᱟᱫᱚᱭ ᱢᱮᱱᱫᱟ, "ᱵᱩᱫᱽᱫᱷᱤᱡᱤᱵᱤ ᱠᱟᱱᱟᱞᱮ ᱟᱞᱮ ᱫᱚ᱾" ᱟᱫᱚ ᱱᱚᱝᱠᱟᱱ ᱦᱚᱲ ᱫᱚ ᱟᱵᱚ ᱧᱮᱞ ᱴᱷᱤᱠ ᱠᱚ ᱛᱟᱵᱚᱱ ᱯᱮ, ᱡᱮ ᱛᱤᱦᱤᱧ ᱟᱭᱟᱜ ᱥᱚᱢᱟᱡᱽ ᱵᱟᱭ ᱧᱮᱞ ᱴᱷᱤᱠ ᱫᱟᱲᱮᱭᱟᱜ ᱠᱟᱱᱟ᱾ ᱟᱡᱨᱮᱱ ᱠᱩᱲᱤ ᱩᱨᱟᱹᱣ ᱨᱮ ᱡᱟᱶᱟᱭᱱᱟ᱾ ᱛᱤᱦᱤᱧ ᱡᱚᱱ ᱡᱚᱱᱛᱩ ᱥᱚᱨᱮᱱ ᱢᱤᱫᱴᱮᱡ ᱢᱩᱠᱷᱤᱭᱟᱹ ᱠᱟᱱᱟᱭ, ᱟᱛᱳ ᱥᱚᱢᱟᱡᱽ ᱡᱚᱛᱚ ᱨᱟᱹᱠᱷᱤ ᱡᱚᱜᱟᱣ ᱦᱩᱭᱩᱜᱼᱟ᱾ ᱢᱮᱱᱠᱷᱟᱱ ᱚᱱᱟ ᱨᱟᱢᱟᱠᱩᱱᱰᱩ ᱟᱭᱟᱜ ᱟᱛᱳ ᱨᱮ ᱫᱚ ᱢᱟᱹᱡᱷᱤ ᱛᱷᱟᱱᱮ ᱜᱷᱮᱨᱟᱣ ᱦᱚᱪᱚ ᱞᱮᱫᱟ᱾ ᱟᱨ ᱚᱱᱟᱭ ᱨᱟᱢᱯᱷᱟ ᱦᱚᱪᱚ ᱠᱮᱫᱟ, ᱢᱟᱱᱮ ᱜᱷᱮᱨᱟᱣ ᱦᱚᱪᱚ ᱠᱮᱫᱟᱭ᱾ ᱚᱸᱰᱮ ᱢᱟᱹᱡᱷᱤ ᱦᱚᱸ ᱢᱟᱹᱡᱷᱤ ᱚᱸᱰᱮ ᱯᱩᱡᱟᱹ ᱞᱟᱹᱜᱤᱫ ᱢᱟᱹᱡᱷᱤ ᱛᱷᱟᱱ ᱨᱮ ᱵᱟᱠᱚ ᱪᱟᱞᱟᱣ ᱫᱟᱲᱮᱭᱟᱜᱼᱟ ᱚᱱᱟ ᱟᱛᱳ ᱨᱮᱱ ᱦᱚᱲ᱾ ᱟᱭᱢᱟ ᱨᱚᱠᱚᱢ ᱠᱚ ᱚᱞ ᱯᱟᱲᱦᱟᱣ ᱠᱮᱫᱟ, ᱛᱚᱵᱮ ᱮᱱᱮ ᱯᱩᱞᱤᱥ ᱯᱨᱚᱥᱟᱥᱚᱱ ᱪᱟᱞᱟᱣ ᱠᱟᱛᱮ ᱟᱠᱚ ᱛᱮᱠᱚ ᱚᱸᱰᱮ ᱠᱚ ᱠᱷᱩᱞᱟᱹᱣ ᱠᱮᱫᱟ᱾ ᱟᱫᱚ ᱱᱩᱠᱩ ᱱᱩᱠᱩ ᱦᱚᱲ ᱫᱚ ᱟᱵᱚ ᱧᱮᱞ ᱯᱟᱪᱷᱱᱟᱣ ᱠᱚ ᱛᱟᱵᱚᱱ ᱯᱮ, ᱡᱟᱦᱟᱸ ᱠᱚᱨᱮ ᱠᱚ ᱪᱟᱞᱟᱜᱼᱟ᱾ ᱟᱨ ᱱᱩᱠᱩ ᱫᱚ ᱡᱮ ᱟᱭᱢᱟ ᱞᱮᱠᱟᱱ ᱠᱟᱛᱷᱟ ᱠᱚ ᱞᱟᱹᱭ ᱵᱚᱱᱟ, ᱟᱞᱮ ᱫᱚ ᱥᱟᱱᱛᱟᱞ ᱠᱟᱱᱟ ᱵᱚᱱ, ᱟᱵᱚ ᱫᱚ ᱱᱚᱝᱠᱟ ᱠᱟᱱᱟ ᱵᱚᱱ, ᱟᱨ ᱱᱚᱣᱟ ᱚᱞᱪᱤᱠᱤ ᱞᱤᱯᱤ ᱫᱚ ᱵᱩᱜᱲᱤ ᱜᱮᱭᱟ ᱥᱮ ᱵᱷᱟᱥᱟ ᱤᱭᱟᱹ ᱜᱮᱭᱟ, ᱚᱵᱤᱜᱽᱜᱟᱱᱤᱠ ᱠᱟᱱᱟ, ᱱᱩᱠᱩ ᱦᱚᱲ ᱫᱚ ᱧᱮᱞ ᱴᱷᱤᱠ ᱠᱚ ᱛᱟᱵᱚᱱ ᱯᱮ᱾ ᱛᱤᱦᱤᱧ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ, ᱛᱤᱦᱤᱧ ᱨᱟᱥᱴᱨᱚᱯᱚᱛᱤ ᱦᱚᱸᱭ ᱴᱩᱭᱤᱴ ᱠᱟᱫᱟ, ᱯᱨᱚᱫᱷᱟᱱ ᱢᱚᱱᱛᱨᱤ ᱦᱚᱸᱭ ᱴᱩᱭᱤᱴ ᱠᱟᱫᱟ, ᱱᱤᱛ ᱟᱵᱚᱨᱮᱱ ᱱᱚᱰᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸᱭ ᱴᱩᱭᱤᱴ ᱠᱟᱫᱟ᱾ ᱟᱨ ᱦᱚᱞᱟ ᱢᱟᱫᱷᱮᱨ ᱨᱮᱭᱟᱜ ᱟᱨᱦᱚᱸ ᱧᱮᱞ ᱛᱟᱵᱚᱱ ᱯᱮ ᱡᱮ ᱚᱱᱟ ᱥᱚᱝᱵᱤᱫᱷᱟᱱ ᱟᱴᱷᱤ ᱚᱱᱩᱥᱩᱪᱤ ᱨᱮ ᱚᱱᱟᱨᱮ ᱥᱟᱹᱢᱤᱞ ᱟᱠᱟᱱᱟ ᱥᱮ ᱵᱟᱝ, ᱚᱱᱟ ᱧᱮᱞ ᱛᱟᱵᱚᱱ ᱯᱮ᱾ ᱟᱫᱚ ᱚᱱᱟ ᱤᱭᱟᱹᱛᱮ ᱱᱩᱠᱩ ᱦᱚᱲ ᱵᱚᱱ ᱧᱮᱞ ᱴᱷᱤᱠ ᱠᱚᱣᱟ ᱡᱮ ᱱᱩᱠᱩ ᱫᱚ ᱚᱱᱟ ᱚᱞᱪᱤᱠᱤ ᱞᱤᱯᱤ ᱫᱚ ᱚᱵᱤᱜᱽᱜᱟᱱᱤᱠ ᱠᱚ ᱢᱮᱛᱟᱜ ᱠᱟᱱᱟ, ᱢᱮᱱᱠᱷᱟᱱ ᱟᱠᱚ ᱜᱮᱠᱚ ᱚᱵᱤᱜᱽᱜᱟᱱᱤᱠᱟ᱾ ᱚᱱᱟ ᱤᱭᱟᱹᱛᱮ ᱛᱮᱦᱮᱧ ᱫᱚ ᱟᱵᱚᱣᱟᱜ ᱱᱚᱣᱟ ᱵᱟᱝ ᱠᱚ ᱠᱩᱥᱤᱭᱟᱜ ᱠᱟᱱᱟ᱾ ᱱᱚᱣᱟ ᱡᱩᱫᱤ ᱦᱩᱭ ᱞᱮᱱᱠᱷᱟᱱ ᱟᱠᱚ ᱫᱚᱠᱚ ᱮᱴᱟᱜ ᱥᱮᱫ ᱠᱚ ᱜᱷᱟᱸᱡᱮᱲ ᱟᱠᱟᱱ, ᱚᱱᱟ ᱤᱭᱟᱹᱛᱮ ᱟᱠᱚ ᱫᱚ ᱱᱟᱦᱟᱜ ᱟᱹᱰᱤ ᱢᱩᱥᱠᱤᱞ ᱨᱮᱠᱚ ᱯᱟᱲᱟᱜᱼᱟ᱾ ᱚᱱᱟ ᱤᱭᱟᱹᱛᱮ ᱱᱚᱣᱟ ᱵᱤᱨᱳᱫᱷ ᱨᱮᱠᱚ ᱞᱟᱜᱟᱣ ᱠᱟᱱᱟ᱾ ᱛᱚᱵᱮ ᱵᱚᱭᱦᱟ ᱠᱚ, ᱟᱵᱚ ᱛᱮᱦᱮᱧ ᱱᱚᱰᱮ ᱟᱵᱚᱣᱟᱜ ᱡᱚᱛᱚᱣᱟᱜ ᱤᱭᱟᱹ ᱠᱟᱱ ᱛᱟᱵᱚᱱᱟ, ᱟᱨ ᱩᱱᱠᱩ ᱤᱥᱟᱹᱭ ᱫᱚ ᱟᱵᱚᱣᱟᱜ ᱫᱟᱠᱟ ᱨᱮᱡ ᱵᱚᱱ ᱨᱮᱭᱟᱜ ᱠᱚ ᱠᱩᱨᱩᱢᱩᱴᱩᱭᱮᱫᱟ᱾ ᱟᱫᱚ ᱱᱚᱣᱟ ᱟᱵᱚ ᱡᱚᱛᱚ ᱟᱵᱚ ᱵᱚᱱ ᱪᱟᱞᱟᱣ ᱦᱚᱪᱚᱣᱟᱜᱼᱟ, ᱱᱚᱣᱟ ᱟᱵᱚ ᱪᱤᱠᱟ ᱵᱟᱵᱚ ᱠᱚᱭᱚᱜ ᱜᱚᱫ ᱠᱟᱜᱼᱟ ᱵᱚᱱ? ᱛᱮᱦᱮᱧ ᱧᱮᱞ ᱢᱮ, ᱩᱱᱠᱩᱣᱟᱜ ᱫᱚ ᱡᱟᱦᱟᱸ ᱴᱷᱮᱡ ᱜᱮ, ᱡᱟᱦᱟᱸ ᱡᱟᱹᱛᱤ ᱴᱷᱮᱡ ᱜᱮ ᱵᱟᱯᱞᱟ ᱵᱤᱦᱟᱹ ᱪᱟᱞᱟᱜ ᱛᱟᱠᱚᱣᱟ, ᱩᱱᱠᱩᱣᱟᱜ ᱫᱚ ᱡᱟᱦᱟᱱ ᱨᱳᱜᱽ ᱴᱳᱜᱽ ᱵᱟᱹᱱᱩᱜᱼᱟ᱾ ᱪᱮᱫᱟᱜ ᱛᱮ ᱟᱵᱚ ᱠᱷᱚᱡ ᱫᱚᱠᱚ ᱡᱩᱫᱟᱹᱣ ᱠᱟᱱᱟ? ᱟᱨ ᱱᱚᱛᱮ ᱫᱚᱠᱚ ᱢᱮᱱᱫᱟ ᱟᱹᱰᱤ ᱢᱟᱨᱟᱝ ᱵᱩᱫᱽᱫᱷᱤᱡᱤᱵᱤ ᱦᱚᱲ ᱠᱟᱱᱟᱞᱮ᱾ ᱛᱤᱦᱤᱧ ᱧᱮᱞ ᱢᱮ ᱥᱟᱦᱮᱵᱽᱜᱚᱸᱡᱽ ᱨᱮ ᱚᱠᱚᱭ ᱫᱚ ᱡᱮᱞᱟ ᱯᱚᱨᱤᱥᱚᱫ ᱚᱫᱽᱫᱷᱚᱠᱥ ᱮ ᱵᱮᱱᱟᱣ ᱠᱟᱱᱟ, ᱩᱱᱤ ᱦᱚᱸ ᱮᱴᱟᱜ ᱡᱟᱹᱛᱤ ᱴᱷᱮᱡ ᱪᱟᱞᱟᱣ ᱠᱟᱱᱟ, ᱩᱱᱤ ᱦᱚᱸ ᱚᱱᱟ ᱜᱨᱩᱯ ᱨᱮᱱ ᱦᱚᱲ ᱠᱟᱱ ᱜᱮᱭᱟᱭ᱾ ᱟᱫᱚ ᱛᱮᱦᱮᱧ ᱱᱚᱣᱟ ᱠᱟᱨᱚᱱ ᱛᱮ ᱟᱵᱚ ᱱᱚᱰᱮᱱ ᱠᱚ ᱡᱚᱛᱚ ᱥᱟᱱᱛᱟᱞ ᱵᱚᱭᱦᱟ ᱠᱚᱧ ᱱᱮᱦᱚᱨ ᱟᱵᱚᱱ ᱠᱟᱱᱟ ᱡᱮ ᱱᱚᱣᱟ ᱠᱚ ᱛᱷᱚᱲᱟ ᱵᱩᱡᱽ ᱛᱟᱵᱚᱱ ᱯᱮ ᱡᱮ ᱱᱚᱣᱟ ᱛᱮᱦᱮᱧ ᱫᱚ ᱱᱩᱠᱩ ᱫᱚ ᱚᱠᱟ ᱰᱟᱦᱟᱨ ᱛᱮᱠᱚ ᱟᱹᱭᱩᱨ ᱤᱫᱤᱭᱮᱫ ᱵᱚᱱᱟ᱾ ᱛᱮᱦᱮᱧ ᱡᱩᱫᱤ ᱱᱚᱣᱟ ᱟᱵᱚᱣᱟᱜ ᱫᱟᱠᱟ ᱠᱚ ᱨᱮᱡ ᱞᱮᱵᱚᱱ ᱠᱷᱟᱡ, ᱛᱮᱦᱮᱧ ᱫᱚ ᱟᱵᱚ ᱫᱚ ᱮᱠᱟᱞ ᱛᱟᱭᱚᱢ ᱛᱮᱫᱚ ᱜᱟᱹᱭ ᱴᱩᱯᱩᱨ ᱵᱚᱱ ᱟᱴᱟᱯ ᱡᱟᱲᱟᱯ ᱵᱟᱲᱟᱭᱟ᱾ ᱚᱱᱟ ᱤᱭᱟᱹᱛᱮ ᱟᱵᱚ ᱱᱤᱛ ᱨᱮᱜᱮ ᱵᱚᱱ ᱥᱟᱵᱫᱷᱟᱱᱚᱜᱼᱟ᱾ ᱩᱱᱠᱩ ᱠᱚᱨᱮᱱ ᱡᱟᱦᱟᱸᱭ ᱠᱚ ᱡᱩᱫᱤ ᱯᱮᱲᱟ ᱠᱟᱱ ᱠᱷᱟᱱ ᱵᱚᱱ, ᱛᱚᱵᱮ ᱩᱱᱠᱩ ᱱᱚᱰᱮ ᱠᱚ ᱦᱤᱡᱩᱜ ᱠᱷᱟᱡ, ᱱᱚᱣᱟ ᱠᱚ ᱠᱟᱛᱷᱟ ᱠᱚ ᱞᱟᱹᱭ ᱠᱷᱟᱡ, ᱰᱟᱭᱨᱮᱠᱴ ᱵᱚᱱ ᱵᱤᱨᱳᱫᱟ᱾ ᱟᱨ ᱡᱮᱢᱚᱱ ᱵᱚᱱ ᱢᱮᱱᱟ, "ᱵᱟᱝ, ᱟᱯᱮ ᱫᱚ ᱚᱠᱟᱴᱟᱜ ᱫᱷᱚᱨᱚᱢ ᱨᱮᱯᱮ ᱪᱟᱞᱟᱣ ᱠᱟᱱᱟ, ᱚᱱᱟ ᱫᱷᱚᱨᱚᱢ ᱨᱮᱜᱮ ᱛᱟᱦᱮᱱ ᱯᱮ, ᱟᱞᱮ ᱴᱷᱮᱡ ᱫᱚ ᱱᱚᱰᱮ ᱫᱚ ᱟᱞᱚᱯᱮ ᱯᱨᱚᱪᱟᱨᱟ᱾" ᱚᱱᱠᱟ ᱞᱮᱠᱟᱛᱮ ᱟᱵᱚ ᱱᱚᱰᱮ ᱫᱤᱥᱚᱢ ᱥᱟᱱᱛᱟᱞ ᱵᱚᱭᱦᱟ ᱠᱚ ᱡᱚᱛᱚ ᱠᱚᱧ ᱱᱮᱦᱚᱨ ᱵᱚᱱ ᱠᱟᱱᱟ ᱡᱮ ᱟᱵᱚ ᱢᱤᱫ ᱡᱩᱢᱤᱫᱚᱜ ᱟᱵᱚᱱ, ᱟᱨ ᱡᱮᱢᱚᱱ ᱱᱚᱣᱟ ᱨᱮ ᱟᱵᱚ ᱵᱚᱱ ᱵᱤᱨᱳᱫᱷ ᱢᱟ ᱠᱟᱡᱟᱠ ᱛᱮ᱾ ᱟᱯᱮ ᱫᱚ ᱱᱚᱣᱟ ᱟᱞᱮᱭᱟᱜ ᱞᱤᱯᱤ, ᱚᱞᱪᱤᱠᱤ ᱞᱤᱯᱤ ᱫᱚ ᱟᱞᱚᱯᱮ ᱵᱤᱨᱳᱫᱷᱟ᱾ ᱟᱯᱮ ᱚᱠᱟᱴᱟᱜ ᱵᱷᱟᱥᱟ ᱠᱟᱱᱟ, ᱚᱱᱟ ᱵᱷᱟᱥᱟ ᱛᱮᱜᱮ ᱨᱚᱲ ᱯᱮ ᱟᱨ ᱚᱱᱟ ᱨᱮᱜᱮ ᱛᱟᱦᱮᱱ ᱯᱮ, ᱟᱞᱮᱭᱟᱜ ᱫᱚ ᱟᱞᱚᱯᱮ ᱵᱤᱨᱳᱫᱷᱟ᱾ ᱛᱚᱵᱮ ᱟᱨᱦᱚᱸ ᱟᱯᱮ ᱛᱮᱦᱮᱧ ᱱᱚᱰᱮ ᱠᱩᱲᱤ ᱦᱚᱯᱚᱱ ᱠᱚᱦᱚᱸᱧ ᱡᱟᱜᱣᱟᱨᱮᱫ ᱯᱮᱭᱟ᱾ ᱛᱮᱦᱮᱧ ᱱᱚᱰᱮ ᱢᱤᱫᱴᱮᱡ ᱫᱩᱞᱟᱹᱲ ᱴᱩᱰᱩ, ᱩᱱᱤ ᱦᱚᱸ ᱱᱚᱰᱮ ᱱᱩᱠᱩ ᱠᱚᱲᱟ ᱥᱚᱸᱜᱮ ᱛᱤᱸᱜᱩ ᱟᱠᱟᱱᱟ, ᱱᱩᱠᱩ ᱤᱥᱟᱹᱭ ᱥᱚᱸᱜᱮ ᱛᱤᱸᱜᱩ ᱢᱤᱫ ᱟᱠᱟᱱᱟ ᱟᱨ ᱩᱱᱤ ᱫᱚ ᱨᱤᱥᱟᱨᱪᱟᱨ ᱮ ᱞᱟᱹᱭᱚᱜᱚᱜ ᱠᱟᱱᱟ᱾ ᱟᱫᱚ ᱩᱱᱤ ᱦᱚᱸ ᱱᱚᱣᱟ ᱠᱟᱛᱷᱟᱭ ᱢᱮᱱᱫᱟ, ᱱᱚᱣᱟ ᱫᱚ ᱚᱵᱤᱜᱽᱜᱟᱱᱤᱠ ᱜᱮᱭᱟ, ᱱᱚᱣᱟ ᱚᱞᱪᱤᱠᱤ ᱞᱤᱯᱤ ᱫᱚ᱾ ᱟᱫᱚ ᱱᱩᱭ ᱠᱩᱲᱤ ᱦᱚᱸ ᱟᱯᱮ ᱡᱚᱛᱚ ᱦᱚᱲ ᱛᱮ ᱫᱟᱜᱟᱭ ᱯᱮ, ᱧᱮᱞ ᱴᱷᱤᱠ ᱯᱮ ᱫᱩᱞᱟᱹᱲ ᱴᱩᱰᱩ, ᱡᱮ ᱱᱩᱭ ᱫᱚ ᱤᱥᱟᱹᱭ ᱢᱟ ᱤᱥᱟᱹᱭ ᱠᱟᱱ ᱜᱮ᱾ ᱟᱫᱚ ᱟᱵᱚ ᱛᱮᱦᱮᱧ ᱱᱚᱰᱮ ᱥᱟᱱᱛᱟᱞ ᱵᱚᱭᱦᱟ ᱠᱚ, ᱟᱵᱚ ᱠᱚᱨᱮᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱩᱭ ᱛᱤᱱᱟᱹᱜ ᱦᱚᱲ ᱪᱚ ᱱᱟᱦᱟᱜ ᱮ ᱟᱹᱰᱩᱡ ᱠᱚ ᱛᱟᱵᱚᱱᱟ ᱟᱨ ᱱᱩᱭ ᱮᱴᱟᱜ ᱡᱟᱹᱛᱤ ᱨᱮ ᱡᱟᱶᱟᱭ ᱦᱚᱪᱚ ᱠᱚ ᱨᱮᱭᱟᱜ ᱮ ᱠᱩᱨᱩᱢᱩᱴᱩᱭᱟ᱾ ᱚᱱᱟ ᱤᱭᱟᱹᱛᱮ ᱱᱩᱭ ᱫᱩᱞᱟᱹᱲ ᱴᱩᱰᱩ ᱦᱚᱸ ᱥᱟᱵᱫᱷᱟᱱ ᱛᱮ ᱧᱮᱞᱮ ᱛᱟᱯᱮ ᱟᱨ ᱪᱤᱱᱦᱟᱹᱭ ᱯᱮ, ᱥᱚᱥᱚ ᱫᱟᱜᱽ ᱛᱮ ᱫᱟᱜᱟᱭ ᱯᱮ ᱡᱮ ᱵᱟᱝ ᱱᱩᱭ ᱫᱚ ᱪᱮᱫ ᱞᱮᱠᱟ ᱨᱤᱥᱟᱨᱪᱟᱨ ᱠᱟᱱᱟᱭ᱾ ᱚᱱᱟ ᱤᱭᱟᱹᱛᱮ ᱟᱯᱮ ᱡᱚᱛᱚ ᱦᱚᱲᱤᱧ ᱱᱮᱦᱚᱨ ᱵᱚᱱᱟ, ᱱᱚᱰᱮ ᱱᱚᱣᱟ ᱥᱟᱱᱛᱟᱞ ᱯᱟᱨᱜᱟᱱᱟ ᱨᱮᱱ ᱜᱚ ᱵᱟᱵᱟ ᱵᱚᱭᱦᱟ ᱢᱤᱥᱨᱟ ᱠᱚ, ᱟᱵᱚ ᱠᱚᱨᱮᱱ ᱠᱩᱲᱤ ᱜᱤᱫᱽᱨᱟᱹ ᱠᱚ ᱱᱩᱭ ᱫᱩᱞᱟᱹᱲ ᱴᱩᱰᱩ ᱥᱚᱸᱜᱮ ᱡᱮᱢᱚᱱ ᱟᱞᱚ ᱠᱚ ᱜᱟᱛᱮᱜ ᱢᱟ, ᱟᱨ ᱵᱟᱠᱷᱟᱡ ᱱᱩᱭ ᱫᱚ ᱮᱴᱟᱜ ᱡᱟᱹᱛᱤ ᱥᱚᱸᱜᱮ ᱟᱵᱚ ᱨᱮᱱ ᱠᱩᱲᱤ ᱜᱤᱫᱽᱨᱟᱹ ᱠᱚ ᱮᱠᱟᱞᱮ ᱞᱟᱴᱷᱟ ᱯᱷᱟᱴᱟ ᱪᱟᱵᱟ ᱠᱚᱣᱟ, ᱦᱟᱸᱜ ᱞᱟᱴᱷᱟ ᱪᱟᱵᱟ ᱠᱚᱣᱟᱭ ᱚᱱᱟ ᱠᱚᱨᱮ᱾ ᱚᱱᱟ ᱤᱭᱟᱹᱛᱮ ᱱᱩᱭ ᱦᱚᱸ ᱥᱚᱥᱚ ᱫᱟᱜᱽ ᱛᱮᱵᱚ ᱡᱮᱢᱚᱱ ᱵᱚ ᱫᱟᱜᱽ ᱠᱟᱭᱟ᱾ ᱢᱟ ᱟᱫᱚ ᱛᱚᱵᱮ ᱛᱮᱦᱮᱧ ᱱᱚᱰᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱢᱩᱪᱟᱹᱫ ᱨᱮ ᱡᱚᱛᱚ ᱠᱚ ᱢᱟ ᱴᱷᱟᱹᱣᱠᱟᱹ ᱛᱮ ᱟᱨᱦᱚᱸ ᱜᱩᱱ ᱢᱟᱱᱟᱣ ᱡᱚᱦᱟᱨ᱾